ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱦᱤᱛᱟᱹᱞ ᱠᱷᱚᱱ ᱵᱟᱨᱭᱟ ᱡᱚᱠᱷᱮᱡ ᱵᱚᱱ ᱧᱮᱞᱟ᱾ ᱚᱱᱟᱠᱤᱱ ᱫᱚ ᱦᱩᱭᱩᱜ ᱠᱟᱱᱟ ᱯᱤᱞᱪᱩ ᱛᱤᱠᱤᱱ ᱡᱩᱨᱤ ᱠᱚ ᱯᱟᱹᱨᱤᱥ ᱠᱤᱱ ᱦᱟᱹᱴᱤᱧᱟᱫ ᱠᱚ ᱡᱚᱠᱷᱮᱡ, ᱟᱨ ᱫᱚᱥᱟᱨ ᱡᱚᱠᱷᱮᱡ ᱫᱚ ᱦᱩᱭᱩᱜ ᱠᱟᱱᱟ ᱡᱩᱨᱤ ᱠᱚ ᱡᱚᱢ ᱧᱩ ᱠᱮᱫ ᱟᱨ ᱟᱯᱟᱱ ᱟᱹᱯᱤᱱ ᱠᱚ ᱛᱟᱦᱮᱸᱭᱮᱱ ᱡᱚᱠᱷᱮᱡ᱾ ᱥᱟᱱᱟᱢ ᱠᱚᱜᱮ ᱵᱚᱱ ᱵᱟᱲᱟᱭᱟ, ᱦᱤᱛᱟᱹᱞ ᱯᱩᱛᱷᱤ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱫᱚ ᱟᱹᱰᱤᱜᱟᱱ ᱟᱥᱲᱟ ᱵᱤᱨᱫᱟᱹᱜᱟᱲ ᱠᱚᱨᱮ ᱥᱤᱞᱟᱵᱚᱥ ᱥᱟᱛᱟᱢ ᱞᱮᱠᱟᱛᱮ ᱢᱮᱱᱟᱜᱼᱟ᱾ ᱟᱨ ᱱᱚᱰᱮ ᱫᱚ ᱡᱟᱦᱟᱸᱧ ᱞᱟᱹᱭᱮᱜᱼᱟ, ᱱᱚᱣᱟ ᱫᱚ ᱥᱤᱞᱟᱵᱚᱥ ᱥᱟᱛᱟᱢ ᱞᱮᱠᱟ ᱛᱮᱜᱮᱧ ᱞᱟᱹᱭ ᱟᱸᱡᱚᱢ ᱟᱵᱚ ᱠᱟᱱᱟ᱾ ᱡᱟᱦᱟᱸᱭ ᱯᱟᱹᱴᱷᱩᱣᱟᱹ ᱠᱚ ᱱᱚᱣᱟ ᱥᱤᱞᱟᱵᱚᱥ ᱥᱟᱛᱟᱢ ᱠᱚ ᱵᱟᱝ ᱠᱚ ᱧᱟᱢ ᱫᱟᱲᱮᱭᱟᱜ ᱠᱟᱱᱟ, ᱩᱱᱠᱩ ᱱᱚᱣᱟ ᱠᱚᱨᱮ ᱠᱷᱚᱱ ᱱᱟᱥᱮ ᱜᱚᱲᱚ ᱠᱚ ᱧᱟᱢᱟ ᱢᱮᱱᱛᱮ ᱤᱧᱟᱹᱜ ᱟᱸᱥ᱾ ᱚᱱᱟ ᱫᱤᱥᱟᱹ ᱠᱟᱛᱮ ᱜᱮ ᱱᱚᱣᱟ ᱵᱷᱤᱰᱤᱭᱳ ᱠᱚᱫᱚᱧ ᱵᱮᱱᱟᱣᱮᱜᱼᱟ᱾ ᱫᱮᱞᱟ ᱮᱱᱠᱷᱟᱱ ᱦᱤᱛᱟᱹᱞ ᱠᱷᱚᱱ ᱛᱮᱦᱮᱧᱟᱜ ᱯᱩᱭᱞᱩ ᱡᱚᱠᱷᱮᱡ ᱵᱚᱱ ᱧᱮᱞᱟ᱾ ᱚᱱᱟ ᱫᱚ ᱦᱩᱭᱩᱜ ᱠᱟᱱᱟ ᱯᱤᱞᱪᱩ ᱛᱤᱠᱤᱱ ᱡᱩᱨᱤ ᱠᱚ ᱯᱟᱹᱨᱤᱥ ᱠᱤᱱ ᱦᱟᱹᱴᱤᱧ ᱟᱠᱚ ᱡᱚᱠᱷᱮᱡ᱾ ᱤᱱᱟᱹ ᱠᱟᱛᱮ ᱡᱩᱨᱤ ᱠᱚᱫᱚ ᱟᱭᱳ ᱵᱟᱵᱟ ᱴᱷᱮᱱ ᱡᱩᱨᱤ ᱡᱩᱨᱤ ᱠᱚ ᱦᱮᱡ ᱮᱱ, ᱟᱫᱚ ᱠᱚ ᱜᱚᱰ ᱠᱮᱫ, ᱯᱤᱞᱪᱩ ᱛᱤᱠᱤᱱ ᱢᱟ ᱟᱢᱜᱮᱢ ᱞᱟᱹᱭᱟᱫ ᱠᱤᱱ ᱛᱟᱦᱮᱸ, ᱩᱱᱠᱤᱱ ᱚᱱᱟ ᱞᱮᱠᱟ ᱜᱮᱠᱤᱱ ᱥᱟᱯᱲᱟᱣ ᱞᱮᱱ ᱛᱟᱦᱮᱸ᱾ ᱦᱚᱞᱚᱝ ᱫᱟᱜ ᱤᱨᱪᱤ ᱟᱛᱮ ᱩᱱᱠᱤᱱ ᱫᱚ ᱟᱫᱚ ᱩᱱᱠᱩ ᱛᱷᱩᱢ ᱟᱛᱮ ᱯᱟᱹᱨᱤᱥ ᱠᱤᱱ ᱧᱩᱢ ᱦᱟᱹᱴᱤᱧ ᱟᱫ ᱠᱚ᱾ ᱢᱟᱨᱟᱝ ᱠᱤᱱ ᱫᱚ ᱦᱟᱸᱥᱫᱟ, ᱤᱱᱟᱹ ᱛᱟᱭᱚᱢ ᱫᱚ ᱢᱩᱨᱢᱩ, ᱠᱤᱥᱠᱩ, ᱦᱮᱢᱵᱨᱚᱢ, ᱢᱟᱹᱨᱰᱤ, ᱥᱚᱨᱮᱱ, ᱦᱩᱰᱤᱧ ᱠᱤᱱ ᱴᱩᱰᱩ᱾ ᱟᱢ ᱦᱚᱸᱢ ᱨᱟᱹᱥᱠᱟᱹᱭᱮᱱ, ᱟᱫᱚ ᱥᱮᱨᱢᱟ ᱫᱤᱥᱚᱢ ᱠᱷᱚᱱ ᱛᱷᱩᱢᱟᱱ ᱯᱮ, ᱛᱷᱩᱢᱟᱱ ᱯᱮ ᱢᱮᱱᱛᱮ ᱟᱲᱟᱝ ᱮᱢ ᱮᱢ ᱠᱮᱫ᱾ ᱱᱚᱰᱮ ᱵᱟᱰᱟᱭ ᱡᱚᱝ ᱞᱟᱹᱜᱤᱫ ᱛᱤᱱᱟᱹᱜ ᱜᱟᱱ ᱠᱟᱛᱷᱟ ᱚᱞ ᱟᱠᱟᱱᱟ᱾ ᱯᱟᱹᱨᱤᱥ ᱫᱚ 12 ᱜᱚᱴᱮᱡᱼᱟ᱾ ᱱᱚᱰᱮ ᱫᱚ ᱮᱭᱟᱭ ᱜᱚᱴᱮᱡ ᱨᱮᱱᱟᱜ ᱠᱟᱛᱷᱟ ᱜᱮ ᱢᱮᱱᱟᱜᱼᱟ᱾ ᱟᱨ ᱢᱚᱬᱮ ᱜᱚᱴᱮᱡ ᱢᱮᱛᱟᱜ ᱢᱮ, ᱵᱟᱥᱠᱮ, ᱵᱮᱥᱨᱟ, ᱪᱚᱬᱮ, ᱰᱚᱸᱰᱠᱟ, ᱯᱟᱹᱣᱨᱤᱭᱟᱹ ᱠᱚ ᱨᱮᱱᱟᱜ ᱠᱟᱛᱷᱟ ᱫᱚᱠᱚ ᱢᱮᱱᱟ, ᱥᱮᱸᱜᱮᱞ ᱫᱟᱜ ᱡᱟᱹᱲᱤ ᱛᱟᱭᱱᱚᱢ ᱥᱟᱥᱟᱝ ᱵᱮᱰᱟ ᱨᱮ ᱯᱤᱞᱪᱩ ᱛᱤᱠᱤᱱ ᱢᱟᱹᱱᱢᱤ ᱠᱤᱱ ᱡᱟᱹᱛᱤ ᱟᱹᱨᱩ ᱠᱮᱫ ᱠᱚᱣᱟ᱾ ᱩᱱ ᱡᱚᱦᱚᱜ ᱚᱱᱟ ᱢᱚᱬᱮ ᱜᱚᱴᱮᱡ ᱯᱟᱹᱨᱤᱥ ᱫᱚᱠᱤᱱ ᱡᱩᱴᱤᱡ ᱟᱠᱟᱣᱟᱫ ᱠᱚᱣᱟ᱾ ᱚᱱᱠᱟᱛᱮ 12 ᱯᱟᱹᱨᱤᱥ ᱦᱩᱭ ᱟᱠᱟᱱᱟ᱾ ᱢᱮᱱᱢᱟ ᱱᱤᱛᱚᱜ ᱫᱚ ᱰᱚᱸᱰᱠᱟ ᱟᱨ ᱯᱟᱹᱣᱨᱤᱭᱟᱹ ᱫᱚ ᱵᱟᱠᱚ ᱧᱮᱞᱚᱜ ᱠᱟᱱᱟ, ᱪᱤᱞᱤᱭᱮᱱ ᱪᱚᱠᱚ᱾ ᱥᱟᱹᱜᱩᱱ ᱟᱠᱟᱱ ᱜᱮᱭᱟ ᱢᱮᱱᱛᱮ ᱵᱟᱰᱟᱭ ᱧᱟᱢ ᱠᱟᱛᱮ ᱯᱤᱞᱪᱩ ᱛᱤᱠᱤᱱ ᱥᱟᱶ ᱡᱚᱛᱚ ᱜᱮ ᱟᱢ ᱠᱚ ᱜᱚᱰᱟᱫ ᱢᱮ᱾ ᱤᱱᱟᱹ ᱠᱟᱛᱮ ᱯᱤᱞᱪᱩ ᱛᱤᱠᱤᱱ ᱠᱟᱛᱷᱟ ᱞᱟᱹᱜᱤᱫ ᱛᱮ ᱡᱩᱨᱤ ᱠᱚᱠᱤᱱ ᱢᱮᱛᱟᱫ ᱠᱚᱣᱟ ᱫᱩᱲᱩᱵ ᱞᱟᱹᱜᱤᱫ ᱛᱮ᱾ ᱡᱩᱨᱤ ᱠᱚ ᱫᱩᱲᱩᱵ ᱮᱱ, ᱟᱫᱚ ᱯᱤᱞᱪᱩ ᱛᱤᱠᱤᱱ ᱦᱚᱸ ᱯᱟᱹᱨᱤᱥ ᱨᱮᱭᱟᱜ ᱵᱮᱛᱮᱫ ᱠᱚᱠᱤᱱ ᱞᱟᱹᱭ ᱥᱟᱰᱮᱭᱟᱫ ᱠᱚ᱾ ᱯᱟᱹᱨᱤᱥ ᱠᱚᱫᱚ ᱚᱱᱮ ᱚᱱᱠᱟ ᱵᱷᱮᱜᱟᱨ ᱵᱷᱮᱜᱟᱨ ᱜᱮ, ᱟᱯᱮ ᱟᱯᱮ ᱫᱚ ᱢᱮᱱᱠᱷᱟᱱ ᱵᱟᱯᱮ ᱵᱷᱮᱜᱟᱨ ᱜᱮ᱾ ᱯᱟᱹᱨᱤᱥ ᱫᱚ ᱵᱷᱮᱜᱟᱨᱚᱜ ᱞᱟᱹᱜᱤᱫ ᱦᱟᱹᱴᱤᱧ ᱫᱚ ᱵᱟᱝ ᱠᱟᱱ, ᱜᱚᱱᱚᱛ ᱜᱚᱜ ᱟᱨ ᱡᱚᱯᱚᱛᱟᱜ ᱠᱚ ᱜᱟᱱᱚᱜ ᱞᱟᱹᱜᱤᱫ ᱠᱟᱱ᱾ ᱦᱚᱯᱚᱱ ᱠᱚ ᱦᱩᱭᱩᱜ ᱛᱟᱯᱮᱭᱟ, ᱤᱬᱤᱡ ᱦᱩᱭᱩᱜᱼᱟ, ᱮᱴᱟᱜ ᱯᱟᱹᱨᱤᱥ ᱵᱚᱭᱦᱟ ᱟᱛᱮ ᱚᱱᱟ ᱢᱮᱴᱟᱜᱼᱟ᱾ ᱦᱚᱯᱚᱱ ᱠᱚ ᱡᱚᱛᱟᱜᱼᱟ ᱟᱫᱚ ᱟᱹᱱᱟᱹᱱ ᱯᱟᱹᱨᱤᱥ ᱨᱮ, ᱠᱚᱲᱟ ᱠᱩᱲᱤ ᱥᱟᱹᱜᱟᱹᱭ ᱛᱟᱹᱠᱤᱱ ᱵᱚᱭᱦᱟ ᱦᱩᱭᱩᱜ ᱨᱮ᱾ ᱚᱱᱠᱟ ᱠᱚ ᱛᱟᱦᱮᱱᱟ ᱩᱱᱠᱩ ᱟᱨ ᱠᱚ ᱡᱚᱛᱟᱜᱼᱟ, ᱠᱟᱹᱭ ᱫᱚ ᱵᱟᱝ ᱡᱟᱜ ᱟᱠᱚᱣᱟ, ᱱᱟᱯᱟᱭ ᱦᱩᱭᱩᱜᱼᱟ᱾ ᱠᱷᱟᱱᱮᱠ ᱟᱠᱚ ᱯᱟᱹᱨᱤᱥ ᱨᱮᱜᱮ ᱩᱱᱠᱩ ᱠᱚ ᱡᱚᱛᱟᱜ, ᱠᱟᱹᱭ ᱫᱚ ᱡᱟᱜ ᱟᱠᱚ ᱜᱮᱭᱟ, ᱦᱟᱱᱟᱝ ᱦᱩᱭᱩᱜᱼᱟ᱾ ᱱᱚᱣᱟ ᱥᱮᱫ ᱛᱮ ᱯᱟᱹᱨᱤᱥ ᱨᱮᱭᱟᱜ ᱵᱮᱛᱮᱫ ᱱᱚᱣᱟ ᱜᱮ, ᱟᱞᱚ ᱯᱮ ᱦᱤᱲᱤᱧᱟ, ᱱᱚᱣᱟ ᱩᱭᱦᱟᱹᱨ ᱫᱚᱦᱚᱭ ᱯᱮ᱾ ᱱᱚᱣᱟ ᱥᱟᱦᱴᱟ ᱨᱮ ᱟᱸᱴ ᱟᱹᱲᱟᱹ ᱞᱮᱠᱟᱛᱮ ᱵᱚᱱ ᱧᱮᱞᱟ ᱵᱮᱛᱮᱫ, ᱵᱷᱮᱫ, ᱤᱬᱤᱡ, ᱚᱡᱽᱨᱟ, ᱠᱷᱟᱱᱮᱠ, ᱡᱩᱫᱤ, ᱦᱟᱱᱟᱝ, ᱯᱤᱲᱟᱹ, ᱠᱟᱲ, ᱜᱚᱱᱚᱛ, ᱫᱟᱭ᱾ ᱡᱩᱨᱤ ᱠᱚᱦᱚᱸ ᱟᱯᱟᱱ ᱟᱹᱯᱤᱱ ᱯᱟᱹᱨᱤᱥ ᱧᱟᱢ ᱠᱟᱛᱮ ᱨᱟᱹᱥᱠᱟᱹ ᱜᱮᱠᱚ ᱟᱴᱠᱟᱨ ᱠᱮᱫ᱾ ᱟᱫᱚ ᱠᱚ ᱢᱮᱱ ᱠᱮᱫ, ᱵᱩᱜᱤᱭᱟᱹᱵᱤᱱ ᱟᱭᱳ ᱵᱟᱵᱟ, ᱞᱟᱹᱭᱟᱫ ᱞᱮᱭᱟ ᱵᱤᱱ, ᱱᱚᱣᱟ ᱠᱚᱫᱚ ᱛᱤᱥᱦᱚᱸ ᱟᱞᱮ ᱵᱟᱞᱮ ᱦᱤᱲᱤᱧᱟ᱾ ᱱᱤᱛᱚᱜ ᱟᱞᱮ ᱟᱜᱟᱢ ᱫᱟᱨᱟᱢ ᱵᱟᱞᱮ ᱵᱟᱰᱟᱭ ᱠᱟᱱ, ᱡᱩᱨᱤ ᱡᱤᱣᱤ ᱨᱮᱭᱟᱜ ᱠᱟᱛᱷᱟ ᱢᱟ ᱞᱟᱹᱭ ᱟᱞᱮ ᱵᱤᱱ᱾ ᱯᱤᱞᱪᱩ ᱛᱤᱠᱤᱱ ᱦᱚᱸ ᱟᱢᱮᱢ ᱞᱟᱹᱭᱟᱫ ᱠᱤᱱ ᱛᱟᱦᱮᱸ, ᱡᱩᱨᱤ ᱠᱚᱦᱚᱸ ᱚᱱᱟ ᱠᱚᱠᱤᱱ ᱞᱟᱹᱭ ᱛᱚᱸᱜᱮᱭᱟᱫ ᱠᱚ᱾ ᱱᱤᱛᱚᱜ ᱟᱯᱮ ᱵᱤᱫᱟᱹᱞ ᱦᱚᱸ ᱟᱨ ᱟᱜᱟᱢ ᱵᱤᱫᱟᱹᱞ ᱦᱚᱸ ᱡᱩᱨᱤ ᱡᱤᱣᱤ ᱨᱮᱱᱟᱜ ᱚᱱᱠᱟᱱ ᱠᱟᱛᱷᱟ ᱢᱮᱱᱟᱜ ᱜᱮ᱾ ᱡᱩᱨᱤ ᱠᱤᱱ ᱫᱚ ᱟᱹᱠᱤᱱ ᱜᱮ ᱡᱩᱨᱤᱜ ᱫᱚ ᱞᱮᱠ ᱠᱟᱱ, ᱮᱴᱟᱜ ᱡᱩᱨᱤ ᱨᱤᱱᱤᱡ ᱛᱩᱞᱩᱡ ᱡᱩᱨᱤᱜ ᱫᱚ ᱠᱟᱹᱭ ᱠᱟᱱ᱾ ᱦᱩᱰᱤᱧ ᱢᱟᱨᱟᱝ ᱡᱚᱛᱚ ᱠᱚᱜᱮ ᱢᱟᱱᱚᱛ ᱟᱠᱚ ᱯᱮ, ᱚᱱᱟ ᱞᱟᱹᱜᱤᱫ ᱛᱮ ᱚᱱᱠᱟ ᱜᱮ ᱥᱟᱹᱜᱟᱹᱭ ᱫᱚᱦᱚᱭ ᱯᱮ᱾ ᱟᱯᱮᱭᱟᱜ ᱯᱟᱹᱨᱤᱥ ᱫᱚ ᱵᱷᱮᱜᱟᱨ ᱵᱷᱮᱜᱟᱨ ᱟᱠᱟᱱ ᱜᱮ, ᱠᱚᱲᱟ ᱠᱚᱫᱚ ᱮᱱ ᱨᱮᱦᱚᱸ ᱯᱮ ᱵᱚᱭᱦᱟ ᱠᱚ ᱠᱟᱱ ᱜᱮ᱾ ᱠᱩᱲᱤ ᱵᱚᱭᱦᱟ ᱦᱚᱸ ᱚᱱᱠᱟ ᱜᱮ ᱵᱚᱭᱦᱟ ᱠᱚᱲᱟ ᱨᱤᱱ ᱡᱩᱛᱤ ᱞᱮᱠᱟ ᱛᱮᱦᱚᱸ ᱱᱤᱛ ᱫᱚ ᱵᱚᱭᱦᱟ ᱠᱚ ᱠᱟᱱ ᱜᱮ᱾ ᱢᱟᱨᱟᱝ ᱠᱚᱲᱟ ᱵᱚᱠᱚᱛ ᱡᱩᱫᱤ ᱠᱤᱢᱤᱱ ᱢᱟᱹᱭᱟᱭ ᱢᱟ, ᱦᱩᱰᱤᱧ ᱦᱚᱲ ᱞᱮᱠᱟᱭ ᱢᱟᱹᱱᱮ ᱢᱟ, ᱵᱟᱭ ᱡᱚᱴᱮᱫ ᱮᱭᱟ᱾ ᱵᱚᱠᱚᱛ ᱠᱚᱲᱟ ᱫᱟᱫᱟ ᱡᱩᱫᱤ ᱦᱤᱞᱤ ᱫᱟᱹᱭᱟᱭ ᱢᱟ, ᱢᱟᱨᱟᱝ ᱦᱚᱲ ᱞᱮᱠᱟᱭ ᱢᱟᱹᱱᱮ ᱢᱟ, ᱡᱚᱴᱮᱫ ᱠᱮᱜᱮᱭᱟᱭ᱾ ᱮᱱᱫᱚ ᱟᱵᱟ ᱢᱤᱫ ᱨᱮᱫᱚ ᱪᱤᱞᱠᱟ ᱞᱮ ᱛᱟᱦᱮᱱᱟ? ᱦᱚᱯᱚᱱ ᱠᱚ ᱯᱤᱞᱪᱩ ᱛᱤᱠᱤᱱ ᱠᱚ ᱠᱩᱞᱤ ᱜᱚᱫ ᱠᱮᱫ ᱠᱤᱱ᱾ ᱯᱤᱞᱪᱩ ᱛᱤᱠᱤᱱ ᱫᱚ ᱱᱚᱰᱮ ᱠᱤᱱ ᱴᱷᱟᱠᱮ ᱫᱟᱨᱟᱢᱮᱱ, ᱟᱢᱮᱢ ᱫᱤᱥᱟᱹ ᱜᱚᱫ ᱟᱫ ᱠᱤᱱ᱾ ᱟᱫᱚ ᱠᱤᱱ ᱞᱟᱹᱭ ᱠᱮᱫ, ᱚᱱᱟ ᱠᱷᱟᱹᱛᱤᱨ ᱵᱷᱮᱜᱟᱨ ᱵᱷᱮᱜᱟᱨ ᱚᱲᱟᱜ ᱫᱩᱣᱟᱹᱨ ᱨᱮ ᱡᱩᱨᱤ ᱡᱩᱨᱤ ᱟᱯᱟᱱ ᱟᱹᱯᱤᱱ ᱛᱟᱦᱮᱱ ᱦᱩᱭ ᱟᱯᱮ᱾ ᱢᱮᱱᱢᱟ ᱚᱱᱟ ᱪᱮᱛᱟᱱ ᱢᱤᱫ ᱢᱟᱨᱟᱝ ᱠᱟᱛᱷᱟ ᱜᱮ, ᱟᱯᱟᱱ ᱟᱹᱯᱤᱱ ᱠᱟᱛᱮ ᱨᱮᱦᱚᱸ ᱢᱤᱫ ᱜᱮ ᱛᱟᱦᱮᱱ ᱯᱮ᱾ ᱵᱚᱭᱦᱟ ᱫᱩᱯᱩᱞᱟᱹᱲ ᱫᱚᱦᱚᱭ ᱯᱮ, ᱢᱤᱫ ᱛᱮ ᱠᱟᱹᱢᱤ ᱯᱮ, ᱥᱩᱯᱩᱞᱟᱹᱲ ᱟᱛᱮ ᱜᱮ ᱡᱚᱛᱚ ᱟᱹᱥᱩᱞ ᱢᱤᱫᱩᱜ ᱯᱮ᱾ ᱵᱩᱜᱤ ᱡᱩᱫᱟᱹ ᱞᱟᱴᱟ ᱯᱟᱴᱟ ᱢᱮᱱᱟᱜ ᱟᱠᱟᱫ ᱜᱮ, ᱚᱱᱟ ᱠᱚᱦᱚᱸ ᱮᱱᱠᱷᱟᱱ ᱫᱚᱯᱮ ᱛᱟᱲᱟᱢ ᱫᱟᱨᱟᱢ ᱠᱮ᱾ ᱡᱩᱨᱤ ᱡᱤᱣᱤ ᱨᱮᱭᱟᱝ ᱟᱨ ᱛᱟᱯᱟᱦᱮᱱ ᱨᱮᱭᱟᱝ ᱨᱤᱛ ᱫᱚ ᱱᱚᱜᱼᱚᱭ ᱱᱚᱝᱠᱟᱱ, ᱚᱱᱟ ᱯᱟᱸᱡᱟᱭ ᱯᱮ᱾ ᱡᱩᱨᱤ ᱠᱚ ᱟᱭᱳ ᱵᱟᱵᱟ ᱠᱟᱛᱷᱟ ᱧᱟᱢ ᱠᱟᱛᱮ ᱢᱟᱨᱥᱟᱞ ᱜᱮᱠᱚ ᱟᱴᱠᱟᱨ ᱠᱮᱫ᱾ ᱟᱫᱚ ᱠᱚ ᱢᱮᱱ ᱠᱮᱫ, ᱵᱩᱜᱤᱭᱟᱵᱤᱱ ᱟᱭᱳ ᱵᱟᱵᱟ, ᱞᱟᱹᱭᱟᱫ ᱞᱮᱭᱟ ᱵᱤᱱ, ᱱᱚᱣᱟ ᱠᱟᱛᱷᱟ ᱠᱚᱫᱚ ᱟᱞᱮ ᱵᱟᱞᱮ ᱵᱟᱰᱟᱭ ᱞᱮᱫ᱾ ᱱᱚᱣᱟ ᱥᱟᱦᱴᱟ ᱨᱮ ᱟᱹᱲᱟᱹ ᱞᱮᱠᱟᱛᱮ ᱟᱵᱟ, ᱟᱭᱳ ᱵᱟᱵᱟ, ᱪᱤᱞᱠᱟ, ᱪᱮᱫ ᱞᱮᱠᱟ, ᱥᱩᱯᱩᱞᱟᱹᱲ, ᱟᱹᱯᱟᱹᱥᱩᱞᱚᱜ ᱱᱟᱹᱯᱤᱛ, ᱪᱟᱯᱟᱞᱟᱣ, ᱧᱟᱢ, ᱟᱸᱡᱚᱢ᱾ ᱱᱤᱭᱟᱹ ᱠᱷᱚᱱ ᱫᱚ ᱚᱱᱠᱟ ᱜᱮᱞᱮ ᱛᱟᱦᱮᱱᱟ ᱟᱞᱮ, ᱟᱨᱦᱚᱸ ᱠᱟᱛᱷᱟ ᱫᱚ ᱢᱮᱱᱟᱜ ᱠᱷᱟᱱ ᱢᱟ ᱞᱟᱹᱭ ᱟᱞᱮ ᱵᱤᱱ᱾ ᱯᱤᱞᱪᱩ ᱛᱤᱠᱤᱱ ᱟᱨᱦᱚᱸ ᱠᱤᱱ ᱩᱭᱦᱟᱹᱨᱮᱫ ᱛᱟᱦᱮᱸ, ᱟᱢ ᱫᱚ ᱦᱟᱯᱮᱢ ᱢᱮᱛᱟᱫ ᱠᱤᱱ᱾ ᱟᱫᱚ ᱠᱤᱱ ᱢᱮᱱ ᱠᱮᱫ, ᱱᱤᱛ ᱞᱟᱹᱜᱤᱫ ᱛᱮ ᱠᱟᱛᱷᱟ ᱫᱚ ᱱᱮᱜᱼᱮ ᱱᱤᱝᱠᱟᱹ ᱜᱮ, ᱟᱜᱟᱢ ᱞᱟᱹᱜᱤᱫ ᱛᱮᱫᱚ ᱦᱟᱯᱮ ᱫᱷᱚᱨᱢᱚᱭ ᱢᱮᱱ ᱞᱮᱜᱮ᱾ ᱱᱤᱛ ᱫᱚ ᱱᱚᱣᱟ ᱨᱤᱛ ᱠᱚᱜᱮ ᱯᱟᱸᱡᱟ ᱢᱤᱫ ᱠᱟᱛᱮ ᱱᱟᱯᱟᱭ ᱛᱮ ᱛᱟᱦᱮᱱ ᱱᱟᱹᱯᱤᱛ ᱫᱷᱚᱨᱢᱚ ᱜᱚᱰᱟᱭ ᱯᱮ᱾ ᱯᱟᱹᱨᱤᱥ ᱨᱮᱭᱟᱜ ᱥᱟᱹᱜᱟᱹᱭ ᱨᱮᱭᱟᱜ ᱠᱟᱛᱷᱟ ᱧᱟᱢ ᱠᱟᱛᱮ ᱡᱩᱨᱤ ᱠᱚᱫᱚ ᱚᱱᱟ ᱢᱟᱱᱟᱣ ᱜᱚᱱᱚᱛ ᱠᱚ ᱜᱚᱜ ᱠᱮᱫ᱾ ᱥᱟᱹᱜᱩᱱ ᱡᱚᱝ ᱞᱟᱹᱜᱤᱫ ᱟᱫᱚ ᱩᱱᱠᱩ ᱡᱩᱨᱤ ᱠᱚ ᱥᱟᱦᱟᱲᱟ ᱥᱮᱞᱮᱫ ᱱᱮᱦᱚᱨ ᱟᱛᱮ ᱟᱢ ᱠᱚ ᱜᱚᱲᱟᱫ ᱢᱮ᱾ ᱤᱱᱟᱹ ᱠᱟᱛᱮ ᱫᱚ ᱩᱱᱠᱩ ᱠᱚ ᱵᱮᱨᱮᱫ ᱨᱩᱣᱟᱹᱲᱮᱱ ᱡᱩᱨᱤ ᱡᱩᱨᱤ ᱠᱚ ᱜᱚᱰ ᱠᱮᱫ ᱟᱭᱳ ᱵᱟᱵᱟ ᱴᱷᱮᱱ᱾ ᱯᱤᱞᱪᱩ ᱛᱤᱠᱤᱱ ᱦᱚᱸ ᱩᱱᱠᱩ ᱠᱤᱱ ᱛᱷᱩᱢ ᱛᱷᱟᱯᱚᱣᱟᱫ ᱠᱚ, ᱟᱠᱚ ᱟᱠᱚ ᱜᱚᱰ ᱡᱚᱯᱚᱦᱟᱨ ᱨᱤᱛ ᱠᱤᱱ ᱞᱟᱹᱭᱟᱫ ᱠᱚ᱾ ᱡᱩᱨᱤ ᱠᱚ ᱟᱠᱚ ᱟᱠᱚ ᱠᱚ ᱜᱚᱰ ᱡᱚᱦᱟᱨ ᱠᱮᱫ, ᱛᱷᱩᱢᱟᱱ ᱯᱮ ᱢᱮᱱᱛᱮ ᱟᱢᱟᱜ ᱟᱲᱟᱝ ᱠᱚ ᱧᱟᱢ ᱠᱮᱫ᱾ ᱨᱟᱹᱥᱠᱟᱹ ᱛᱮ ᱡᱩᱨᱤ ᱠᱚᱦᱚᱸ ᱠᱚ ᱨᱟᱹᱲ ᱨᱩᱣᱟᱹᱲ ᱠᱮᱫ, ᱫᱟᱭᱟ ᱠᱚᱜ ᱢᱮ ᱵᱟᱲᱮ ᱫᱷᱚᱨᱢᱚ, ᱦᱟᱹᱥ ᱠᱚᱜ ᱢᱮ ᱵᱟᱲᱮ᱾ ᱱᱚᱣᱟ ᱥᱟᱦᱴᱟ ᱨᱮ ᱟᱸᱴ ᱟᱹᱲᱟᱹ ᱞᱮᱠᱟᱛᱮ ᱜᱚᱱᱚᱛ, ᱫᱟᱭᱟ, ᱥᱟᱦᱟᱲᱟ, ᱥᱟᱦᱟ, ᱵᱷᱚᱠᱛᱤ, ᱨᱟᱹᱲ, ᱨᱟᱦᱟ ᱟᱛᱮ ᱨᱚᱲ, ᱧᱟᱢ, ᱟᱸᱡᱚᱢ ᱧᱟᱢ᱾ ᱱᱤᱭᱟᱹ ᱛᱟᱭᱚᱢ ᱟᱨ ᱢᱤᱫ ᱡᱚᱠᱷᱮᱡ ᱵᱚ ᱧᱮᱞᱟ, ᱚᱱᱟ ᱫᱚ ᱦᱩᱭᱩᱜ ᱠᱟᱱᱟ ᱡᱩᱨᱤ ᱠᱚ ᱡᱚᱢ ᱧᱩ ᱠᱮᱫ ᱟᱨ ᱟᱯᱟᱱ ᱟᱹᱯᱤᱱ ᱠᱚ ᱛᱟᱦᱮᱸᱭᱮᱱ ᱡᱚᱠᱷᱮᱡ᱾ ᱟᱢᱟᱜ ᱛᱷᱩᱢ ᱛᱮ ᱦᱚᱯᱚᱱ ᱠᱚ ᱡᱩᱨᱤ ᱡᱚᱛᱟᱭᱮᱱ, ᱯᱤᱞᱪᱩ ᱛᱤᱠᱤᱱ ᱡᱤᱣᱤ ᱨᱮ ᱦᱩᱞᱟᱹᱥ ᱦᱮᱡᱟᱫ ᱠᱤᱱ᱾ ᱟᱢ ᱢᱟᱱᱟᱝ ᱢᱮ ᱞᱟᱹᱜᱤᱫ ᱟᱨ ᱦᱩᱞᱟᱹᱥ ᱡᱚᱝ ᱞᱟᱹᱜᱤᱫ ᱩᱱᱠᱤᱱ ᱫᱚ ᱟᱫᱚ ᱡᱚᱢ ᱡᱟᱸᱠ ᱠᱟᱛᱷᱟ ᱠᱤᱱ ᱢᱮᱱ ᱠᱮᱫ᱾ ᱠᱚᱲᱟ ᱦᱚᱯᱚᱱ ᱠᱚᱫᱚ ᱟᱫᱚ ᱠᱟᱨᱠᱟ ᱠᱚ ᱥᱮᱱᱮᱱ, ᱠᱩᱲᱤ ᱦᱚᱯᱚᱱ ᱠᱚᱫᱚ ᱪᱟᱣᱞᱮ ᱧᱟᱧᱟᱢ ᱠᱚ ᱫᱩᱨᱮᱱ᱾ ᱛᱤᱠᱤᱱ ᱛᱮᱠᱷᱟᱱ ᱜᱮᱠᱚ ᱨᱩᱣᱟᱹᱲ ᱦᱮᱡ ᱮᱱ ᱠᱚᱲᱟ ᱠᱚ᱾ ᱟᱹᱰᱤ ᱞᱮᱠᱟᱱ ᱡᱤᱞ ᱜᱮᱠᱚ ᱜᱚᱡ ᱟᱹᱜᱩ ᱠᱮᱫ ᱠᱚ᱾ ᱯᱤᱞᱪᱩ ᱦᱟᱲᱟᱢᱟᱜ ᱠᱟᱛᱷᱟ ᱛᱮ ᱟᱫᱚ ᱩᱱᱠᱩ ᱫᱚ ᱡᱚᱛᱚ ᱡᱤᱞ ᱜᱮ ᱢᱤᱫ ᱴᱷᱮᱱ ᱠᱚ ᱜᱮᱫ ᱢᱤᱫ ᱠᱮᱫ ᱠᱚ᱾ ᱯᱤᱞᱪᱩ ᱵᱩᱰᱷᱤᱭᱟᱜ ᱠᱟᱛᱷᱟ ᱛᱮ ᱠᱩᱲᱤ ᱦᱚᱯᱚᱱ ᱠᱚ ᱚᱱᱟ ᱡᱤᱞ ᱠᱚ ᱥᱚᱲᱮ ᱠᱮᱫ ᱤᱲᱤ ᱪᱟᱣᱞᱮ ᱥᱟᱶ᱾ ᱫᱟᱠᱟ ᱫᱚ ᱤᱥᱤᱱ ᱡᱩᱛᱮᱱ ᱟᱹᱰᱤ ᱥᱤᱵᱤᱞ ᱜᱮ᱾ ᱯᱤᱞᱪᱩ ᱛᱤᱠᱤᱱ ᱫᱚ ᱚᱱᱟ ᱢᱟᱝ ᱢᱟᱲᱟᱝ ᱟᱫ ᱢᱮ᱾ ᱤᱱᱟᱹ ᱠᱟᱛᱮ ᱫᱚ ᱡᱚᱛᱚ ᱜᱮ ᱚᱱᱟ ᱠᱚ ᱡᱚᱢ ᱠᱮᱫ᱾ ᱤᱱᱟᱹ ᱛᱟᱭᱚᱢ ᱟᱨᱦᱚᱸ ᱥᱟᱨᱮᱡ ᱦᱟᱺᱰᱤ ᱠᱚ ᱧᱩ ᱠᱮᱫ᱾ ᱱᱚᱣᱟ ᱥᱟᱦᱴᱟ ᱨᱮ ᱟᱸᱫᱳᱲ ᱞᱮᱠᱟᱛᱮ ᱥᱩᱞᱟᱹᱝ ᱡᱚᱝ, ᱦᱩᱞᱟᱹᱥ ᱡᱚᱝ, ᱡᱚᱢ ᱡᱟᱸᱠ, ᱵᱷᱟᱹᱜᱤ ᱞᱮᱠᱟ ᱡᱚᱢ ᱡᱚᱝ, ᱫᱩᱨ, ᱞᱚᱜᱚᱱ ᱥᱟᱺᱦᱤᱡ ᱪᱷᱩᱴᱟᱹᱣ, ᱢᱟᱝ, ᱵᱚᱸᱜᱟ ᱴᱷᱮᱱ ᱥᱟᱢᱟᱝ᱾ ᱥᱚᱸᱦᱟᱲ ᱜᱮ ᱟᱨ ᱨᱟᱹᱥᱠᱟᱹ ᱜᱮ ᱡᱩᱨᱤ ᱠᱚᱠᱚ ᱟᱹᱭ ᱠᱮᱫ᱾ ᱟᱢᱟᱜ ᱟᱨ ᱟᱭᱳ ᱵᱟᱵᱟᱣᱟᱜ ᱜᱩᱱ ᱠᱚ ᱢᱟᱱᱟᱣ ᱠᱮᱫ᱾ ᱯᱤᱞᱪᱩ ᱛᱤᱠᱤᱱ ᱫᱚ ᱟᱫᱚ ᱩᱱᱠᱩ ᱡᱩᱨᱤ ᱠᱚ ᱟᱯᱟᱱ ᱟᱹᱯᱤᱱ ᱛᱟᱦᱮᱱ ᱨᱮᱭᱟᱜ ᱴᱷᱟᱶ ᱠᱤᱱ ᱞᱟᱹᱭᱟᱫ ᱠᱚ᱾ ᱟᱢ ᱦᱚᱸᱢ ᱥᱟᱹᱜᱩᱱᱟᱫ ᱠᱚ᱾ ᱟᱫᱚ ᱩᱱᱠᱩ ᱡᱩᱨᱤ ᱠᱚ ᱡᱟᱦᱮᱨ ᱡᱟᱯᱟᱜ ᱛᱮ ᱚᱲᱟᱜ ᱠᱚ ᱛᱤᱨᱩᱵ ᱟᱹᱪᱩᱨ ᱠᱮᱫ᱾ ᱯᱤᱞᱪᱩ ᱛᱤᱠᱤᱱ ᱠᱤᱱ ᱛᱟᱦᱮᱸᱭᱮᱱ ᱢᱟᱲᱟᱝ ᱞᱮᱠᱟ ᱜᱮ ᱦᱚᱯᱚᱱ ᱠᱚ ᱥᱟᱢᱟᱝ ᱨᱮ ᱚᱱᱟ ᱡᱟᱦᱮᱨ ᱛᱟᱞᱟ ᱨᱮ᱾ ᱡᱩᱨᱤ ᱠᱚᱫᱚ ᱟᱫᱚ ᱟᱯᱟᱱ ᱟᱹᱯᱤᱱ ᱚᱲᱟᱜ ᱨᱮ ᱡᱩᱨᱤ ᱡᱩᱨᱤ ᱠᱚ ᱛᱟᱦᱮᱸᱭᱮᱱ ᱟᱠᱚ ᱠᱩᱥᱤ ᱨᱮ᱾ ᱡᱩᱨᱤ ᱡᱤᱣᱤ ᱢᱟ ᱨᱟᱹᱥᱠᱟᱹ ᱡᱩᱨᱤ ᱠᱚ ᱧᱮᱞ ᱠᱮᱫ᱾ ᱟᱠᱚ ᱟᱠᱚ ᱠᱚ ᱡᱚᱯᱚᱛᱚᱱ ᱫᱩᱯᱩᱞᱟᱹᱲ ᱢᱤᱫ ᱮᱱ᱾ ᱟᱹᱥᱩᱞ ᱡᱚᱝ ᱫᱚ ᱢᱮᱱᱮᱠ ᱩᱱᱠᱩ ᱡᱚᱛᱚ ᱡᱩᱨᱤ ᱜᱮ ᱢᱤᱫ ᱛᱮᱜᱮ ᱠᱚ ᱠᱟᱹᱢᱤ ᱠᱮᱫ ᱢᱟᱲᱟᱝ ᱞᱮᱠᱟ ᱜᱮ᱾ ᱵᱩᱜᱤ ᱡᱩᱫᱟᱹ ᱞᱟᱴᱟ ᱯᱟᱴᱟ ᱵᱟᱝᱜᱮ ᱚᱠᱟᱛᱮ ᱟᱢᱟᱜ ᱛᱷᱩᱢ ᱛᱮ ᱚᱱᱟ ᱠᱚᱠᱚ ᱯᱟᱨᱚᱢ ᱤᱫᱤ ᱠᱮᱫ᱾ ᱯᱤᱞᱪᱩ ᱛᱤᱠᱤᱱᱟᱜ ᱠᱟᱛᱷᱟ ᱛᱮ ᱚᱠᱛᱚ ᱟᱹᱦᱤᱡ ᱜᱮ ᱡᱚᱛᱚ ᱜᱮ ᱡᱟᱣᱨᱟ ᱢᱤᱫ ᱠᱟᱛᱮ ᱟᱢ ᱠᱚ ᱢᱟᱝᱟᱫ ᱢᱮ᱾ ᱟᱢ ᱦᱚᱸ ᱛᱷᱩᱢᱮᱢ ᱪᱟᱞ ᱟᱫ ᱠᱚ ᱩᱱᱠᱩ ᱡᱩᱨᱤ ᱠᱚ ᱱᱤᱨᱟᱹᱭ ᱟᱨ ᱨᱟᱹᱥᱠᱟᱹ ᱛᱮᱜᱮ ᱫᱤᱱ ᱠᱚ ᱠᱷᱮᱢᱟᱣ ᱠᱮᱫ᱾ ᱱᱚᱣᱟ ᱥᱟᱦᱴᱟ ᱨᱮ ᱟᱸᱫᱳᱲ ᱟᱹᱭ ᱟᱴᱠᱟᱨ ᱧᱟᱢ᱾ ᱢᱟ ᱮᱱᱠᱷᱟᱱ ᱛᱮᱦᱮᱧ ᱱᱚᱜᱼᱚ ᱱᱚᱝᱠᱟ ᱵᱟᱨᱭᱟ ᱡᱚᱠᱷᱮᱡ ᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱦᱤᱛᱟᱹᱞ ᱨᱮᱱᱟᱜ ᱯᱮᱭᱟᱝ ᱦᱟᱹᱴᱤᱧ ᱵᱚ ᱧᱮᱞᱟ ᱱᱟᱦᱟᱜ ᱫᱟᱨᱟᱭ ᱵᱷᱤᱰᱤᱭᱳ ᱨᱮ᱾ ᱚᱱᱟ ᱨᱮᱫᱚ ᱯᱤᱞᱪᱩ ᱦᱚᱯᱚᱱ ᱠᱚ ᱵᱚᱭᱦᱟ ᱫᱩᱯᱩᱞᱟᱹᱲ ᱠᱚ ᱦᱤᱲᱤᱧ ᱠᱮᱫ ᱡᱚᱠᱷᱮᱡ, ᱟᱨ ᱫᱚᱥᱟᱨᱟᱜ ᱫᱚ ᱡᱩᱨᱤ ᱠᱚ ᱦᱚᱯᱚᱱ ᱠᱚ ᱦᱩᱭᱟᱱ ᱡᱚᱠᱷᱮᱡ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾